ᱥᱟᱱᱟᱢ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱟᱨ ᱡᱮᱢᱚᱱᱤᱧ ᱞᱟᱹᱭᱟᱫ ᱯᱮ ᱛᱟᱦᱮᱸᱫ ᱤᱧ ᱡᱮ ᱫᱤᱫᱤᱭᱟᱜ ᱥᱩᱴ ᱢᱮᱱᱟᱜ ᱛᱮ ᱚᱲᱟᱜ ᱤᱧ ᱦᱮᱡ ᱟᱠᱟᱱᱟ᱾ ᱛᱚ ᱚᱱᱟᱜᱮ ᱛᱮᱦᱮᱧ ᱫᱤᱫᱤᱭᱟᱜ ᱢᱤᱫᱴᱮᱱ ᱥᱚᱨᱴ ᱯᱷᱤᱞᱢ ᱨᱮᱱᱟᱜ ᱥᱩᱴᱤᱝ ᱢᱮᱱᱟᱜ ᱛᱟᱭᱟ᱾ ᱟᱨ ᱱᱤᱛᱚᱜ ᱦᱟᱱᱛᱮ ᱨᱮ ᱫᱤᱫᱤ ᱫᱚ ᱩᱱᱤ ᱫᱚ ᱨᱮᱰᱤ ᱫᱷᱩᱨᱟᱹᱣ ᱠᱟᱱᱟᱭ ᱪᱟᱞᱟᱜ ᱪᱟᱞᱟᱜ ᱛᱮᱜᱮ᱾ ᱟᱨ ᱱᱤᱛᱚᱜ ᱵᱟᱡᱟᱜ ᱠᱟᱱᱟ 7ᱴᱟ 4, 5ᱴᱟ ᱨᱮ ᱠᱟᱛᱷᱟ ᱦᱩᱭ ᱠᱟᱱ ᱛᱟᱦᱮᱸᱫ, 5ᱴᱟ ᱛᱮᱜᱮ ᱡᱟᱹᱯᱤᱫ ᱠᱷᱚᱱᱟᱜ ᱜᱮ ᱵᱟᱞᱮ ᱵᱮᱨᱮᱫ ᱠᱟᱱᱟ᱾ ᱫᱤᱫᱤ ᱦᱚᱞᱟ ᱢᱤᱫᱴᱮᱱ ᱯᱨᱳᱜᱨᱟᱢ ᱛᱟᱦᱮᱸ ᱠᱟᱱ ᱛᱟᱭᱟ, ᱛᱚ ᱚᱱᱟ ᱦᱚᱛᱮᱡ ᱛᱮ ᱩᱱᱤ ᱦᱚᱸ ᱢᱟᱱᱮ 5ᱴᱟ ᱱᱟᱜᱟᱫ ᱜᱮ ᱦᱮᱡ ᱠᱟᱱᱟᱭ᱾ ᱟᱨ ᱩᱱᱤ ᱠᱟᱠᱩ ᱟᱨ ᱦᱟᱹᱱᱤ ᱦᱟᱱᱛᱮ ᱨᱮ ᱢᱤᱫᱴᱮᱱ ᱵᱷᱟᱭ, ᱩᱱᱤ ᱪᱟᱞᱟᱜ ᱠᱟᱱᱟ, ᱢᱟᱨᱟᱝ ᱨᱮᱱ ᱠᱚᱲᱟ ᱜᱤᱫᱽᱨᱟᱹ᱾ ᱪᱟᱞᱟᱜ ᱥᱟᱱᱟᱭᱮ ᱠᱟᱱᱟ, ᱚᱛᱷᱚᱪᱚ ᱥᱟᱹᱛ ᱫᱚ ᱵᱟᱭ ᱥᱟᱹᱛ ᱠᱟᱱᱟ᱾ ᱛᱚ ᱚᱱᱟᱜᱮ ᱦᱟᱸᱰᱮ ᱪᱟᱞᱟᱣ ᱛᱮ ᱩᱱᱤ ᱫᱚ ᱥᱟᱹᱛᱮ ᱦᱩᱭᱩᱜᱼᱟ᱾ ᱧᱮᱞ ᱫᱟᱲᱮᱭᱟᱭ ᱠᱟᱱ ᱠᱚ ᱪᱮᱫᱠᱟ ᱡᱟᱢᱟ ᱟᱛᱮ ᱢᱮᱱᱟᱭᱟ᱾ ᱛᱚ ᱪᱚᱞᱚ, ᱜᱟᱯᱟ ᱥᱚᱱᱤᱵᱟᱨ ᱞᱟᱹᱜᱤᱫ ᱠᱚ ᱞᱟᱜᱟᱭᱮᱫ ᱠᱚᱣᱟ ᱱᱩᱠᱩ ᱰᱟᱹᱝᱨᱤ ᱫᱚ᱾ ᱥᱚᱱᱤᱵᱟᱨ ᱞᱟᱹᱜᱤᱫ᱾ ᱦᱮᱸ, ᱩᱱᱠᱩ ᱰᱟᱹᱝᱨᱤ ᱠᱚ ᱞᱟᱜᱟᱭᱮᱫ ᱠᱚᱣᱟ, ᱩᱱᱠᱩ ᱠᱟᱲᱟ᱾ ᱱᱩᱠᱩ ᱠᱚ ᱤᱫᱤ ᱠᱚᱣᱟ ᱠᱚ ᱜᱚᱲᱟᱫᱷᱚᱨᱟ, ᱜᱚᱲᱟᱫᱷᱚᱨᱟ ᱦᱟᱴ᱾ ᱮᱠᱷᱚᱱᱳ ᱢᱮᱠᱟᱯ ᱟᱹᱣᱨᱤ ᱦᱩᱭᱩᱜ ᱛᱟᱢᱟ? ᱵᱟᱹᱧ ᱢᱮᱠᱟᱯ, ᱡᱟᱹᱯᱤᱫ ᱮᱫ ᱛᱟᱦᱮᱸᱫ᱾ ᱮᱱᱟᱱ ᱫᱚ ᱢᱮᱠᱟᱯᱚᱜ ᱠᱟᱱ ᱛᱟᱦᱮᱸᱫ᱾ ᱠᱚᱭᱚᱜ ᱟᱯᱮ ᱪᱮᱫᱠᱟ᱾ ᱩᱱᱟᱹᱜ ᱢᱟᱱᱮ ᱤᱭᱟᱹ ᱢᱮᱠᱟᱯ ᱫᱚ ᱵᱟᱹᱱᱩᱜᱼᱟ᱾ ᱟᱨ ᱚᱱᱟᱨᱮ ᱡᱚᱢᱟᱜ ᱢᱮᱱᱟᱜ ᱛᱟᱞᱮᱭᱟ, ᱚᱱᱟᱨᱮ᱾ ᱮᱠᱪᱩᱭᱮᱞᱤ ᱠᱟᱛᱷᱟ ᱦᱩᱭᱩᱜ ᱠᱟᱱᱟ, ᱡᱚᱢ ᱨᱮᱱᱟᱜ ᱥᱚᱢᱚᱭ ᱵᱟᱝ ᱧᱟᱢ ᱦᱩᱭ ᱠᱟᱱᱟ᱾ ᱟᱨ ᱪᱮᱫ ᱤᱧ ᱞᱟᱹᱭᱟ, ᱟᱫᱚ ᱚᱱᱟᱜᱮ, ᱚᱱᱠᱟ ᱫᱚ ᱪᱮᱫ ᱦᱚᱸ ᱵᱟᱹᱱᱩᱜᱼᱟ᱾ ᱟᱨ ᱨᱩᱴᱤ ᱢᱮᱱᱟᱜᱼᱟ ᱟᱨ ᱥᱩᱡᱤ ᱢᱮᱱᱟᱜᱼᱟ᱾ ᱫᱤᱫᱤ ᱦᱚᱞᱟ ᱵᱟᱭ ᱞᱟᱹᱭ ᱠᱟᱫᱟ ᱪᱮᱫ ᱦᱚᱸ, ᱛᱚ ᱢᱟ ᱛᱟᱹᱠᱤᱱ ᱛᱟᱲᱟᱛᱟᱲᱤ ᱠᱟᱛᱮ ᱚᱱᱟ ᱜᱮᱠᱤᱱ ᱤᱥᱤᱱ ᱠᱟᱫᱟ ᱠᱤᱱ᱾ ᱱᱤᱛᱚᱜ ᱟᱞᱮ ᱞᱮ ᱵᱚᱞᱚᱱ ᱠᱟᱱᱟ ᱡᱚᱝᱜᱚᱞ, ᱵᱤᱨ, ᱮᱠᱫᱚᱢ ᱱᱚᱣᱟ ᱢᱟᱠᱷᱱᱩ ᱨᱮᱱᱟᱜ ᱵᱤᱨ, ᱡᱟᱦᱟᱸ ᱫᱚ 12 ᱢᱟᱭᱤᱞ ᱵᱤᱨ, ᱚᱸᱰᱮ᱾ ᱟᱨ ᱦᱟᱹᱛᱤ ᱠᱚᱫᱚ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ ᱱᱤᱛᱚᱜ ᱫᱚ᱾ ᱟᱞᱮ ᱜᱮ ᱢᱮᱱᱟᱜ ᱞᱮᱭᱟ᱾ ᱟᱨ ᱦᱟᱱᱛᱮ ᱞᱟᱛᱟᱨ ᱥᱮᱫ ᱠᱚᱭᱚᱜ ᱯᱮ᱾ শুটিংয়ে যাচ্ছি, হ্যাঁ। একদম ছাড়ো, ছাড়ো, এরকম ভাবে ছাড়ো, এরকম ভাবে ছাড়ো। আচ্ছা, নামটা কি তুমি ব্ল্যাক ডায়মন্ডে রাখছো? না। হ্যাঁ? না। হান্টার। আমি কালকে স্টেজে বলে দিয়েছি ব্ল্যাক ডায়মন্ড। অ্যাকচুয়ালি এটার নামই হচ্ছে প্রজেক্ট ব্ল্যাক ডায়মন্ড। হান্টার হচ্ছে পুরো একটা সিরিজ। হান্টারের এটা হচ্ছে চ্যাপ্টার 1, প্রজেক্ট ব্ল্যাক ডায়মন্ড। যখন আবার চ্যাপ্টার 2 নতুন কোনো স্টোরি আসবে, তাতে আবার নতুন নাম হবে। ᱥᱟᱱᱛᱮ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱞᱟᱛᱟᱨ ᱜᱮᱭᱟ ᱚᱱᱛᱮ, ᱚᱱᱛᱮ ᱨᱮ ᱢᱤᱫᱴᱮᱱ ᱜᱟᱹᱰᱭᱟᱹ ᱢᱮᱱᱟᱜᱼᱟ᱾ ᱟᱨ ᱱᱚᱣᱟ ᱠᱚᱨᱮ ᱥᱮ ᱦᱟᱹᱛᱤ ᱠᱚᱠᱚ ᱫᱟᱬᱟᱱᱟᱠᱚ, ᱚᱱᱟ ᱵᱤᱨ ᱨᱮ ᱟᱨᱠᱤ ᱦᱟᱹᱛᱤ ᱠᱚᱠᱚ ᱛᱟᱦᱮᱱ ᱜᱮᱭᱟ ᱠᱚ᱾ ᱮᱠᱪᱩᱭᱮᱞᱤ ᱱᱚᱣᱟ ᱫᱚ ᱢᱟᱱᱮ 12 ᱢᱟᱭᱤᱞ ᱡᱟᱦᱟᱸ ᱵᱤᱨ, ᱚᱱᱟ ᱨᱮᱱᱟᱜ ᱡᱚᱲᱤᱭᱚᱱ ᱛᱮᱫ ᱠᱟᱱ ᱜᱮᱭᱟ᱾ ᱵᱟᱵᱟ ᱧᱩᱨᱩᱜ ᱟᱢ᱾ ᱟᱨ ᱪᱮᱫ ᱠᱚ ᱞᱟᱹᱭᱟ, ᱚᱱᱮ ᱚᱸᱰᱮ ᱢᱤᱫᱴᱮᱱ ᱯᱩᱠᱷᱨᱤ ᱢᱮᱱᱟᱜᱼᱟ᱾ ᱞᱟᱹᱭ ᱟᱠᱚ ᱡᱮ ᱚᱸᱰᱮ ᱞᱟᱦᱟ ᱛᱮᱫᱚ ᱦᱟᱹᱛᱤ ᱠᱚ ᱫᱟᱜ ᱠᱚ ᱧᱩᱭ ᱛᱟᱦᱮᱸᱫ ᱠᱚ, ᱛᱩᱯᱩᱱ ᱠᱟᱱ ᱛᱟᱦᱮᱸᱫ ᱠᱚ, ᱱᱟᱥᱮ ᱱᱟᱥᱮ ᱦᱚᱭᱛᱳ ᱧᱮᱞᱚᱜ ᱠᱟᱱᱟ᱾ ᱟᱨ ᱪᱮᱫ ᱤᱧ ᱞᱟᱹᱭᱟ, ᱚᱸᱰᱮ ᱢᱤᱫᱴᱮᱱ ᱡᱤᱱᱤᱥ ᱤᱧ ᱩᱫᱩᱜ ᱟᱯᱮ ᱠᱟᱱᱟ᱾ ᱱᱚᱜᱼᱚᱭ ᱛᱚᱨᱟ ᱦᱟᱣ᱾ ᱱᱚᱛᱮ ᱨᱮ ᱫᱤᱫᱤ ᱛᱟᱠᱚᱣᱟᱜ ᱫᱚ ᱥᱩᱴ ᱪᱟᱞᱟᱜ ᱠᱟᱱᱟ᱾ ᱟᱭᱟᱜ ᱫᱚ ᱠᱳᱱᱳ ᱠᱟᱹᱢᱤ ᱵᱟᱹᱱᱩᱜ ᱛᱟᱹᱞᱤᱧᱟ, ᱚᱱᱟ ᱛᱮ ᱟᱹᱞᱤᱧ ᱫᱚ ᱢᱤᱫ ᱫᱷᱟᱨᱮ ᱨᱮᱞᱤᱧ ᱛᱤᱸᱜᱩ ᱠᱟᱱᱟ, ᱵᱟᱝ ᱥᱟ? ᱛᱤᱸᱜᱩ ᱠᱟᱱᱟᱞᱤᱧ, ᱠᱚᱭᱚᱜ ᱵᱟᱲᱟ ᱟᱠᱚ ᱠᱟᱱᱟᱞᱤᱧ, ᱧᱮᱞᱮᱫ ᱠᱚᱣᱟᱞᱤᱧ ᱪᱮᱫ ᱠᱚ ᱪᱤᱠᱟᱹ ᱵᱟᱲᱟᱭ ᱫᱟᱠᱚ᱾ ᱥᱩᱫᱷᱩ ᱥᱩᱫᱷᱩ ᱠᱚ ᱫᱟᱹᱲ ᱵᱟᱲᱟ ᱦᱚᱪᱚᱭᱮᱫ ᱞᱤᱧᱟ ᱠᱚ ᱟᱹᱞᱤᱧ ᱫᱚ᱾ ᱚᱱᱮ ᱧᱮᱞ ᱯᱮ, ᱠᱷᱮᱯᱟ ᱪᱮᱫᱠᱟ ᱧᱮᱞᱚᱜ ᱠᱟᱱᱟ, ᱡᱩᱢ ᱠᱟᱛᱮ ᱦᱮᱡ ᱠᱟᱱᱟ᱾ ᱵᱟᱞᱤᱧ ᱟᱹᱜᱩ ᱢᱮᱭᱟ ᱢᱮᱱᱛᱮ ᱛᱚᱵᱩᱢ ᱦᱮᱡ ᱮᱱᱟ, ᱦᱮᱸ? ᱟᱭᱳ᱾ ᱤᱧ ᱫᱚ ᱚᱸᱰᱮ ᱢᱤᱫᱴᱮᱱ ᱩᱫ ᱤᱧ ᱧᱟᱢ ᱠᱟᱫᱟ, ᱟᱫᱚ ᱵᱟᱹᱧ ᱵᱟᱲᱟᱭᱟ ᱱᱚᱣᱟ ᱫᱚ ᱪᱮᱫ ᱩᱫ ᱠᱟᱱᱟ, ᱥᱟᱨᱤᱱ ᱩᱫ ᱥᱮ ᱮᱴᱟᱜ᱾ ᱟᱭᱳ, ᱟᱭᱳ᱾ কোন দিকে, কোন দিকে? আমার কাছে এসো না। ওরে, সলিড আছে। এটা দিয়ে না, এটা দিয়ে। ওই ওপরটা দাও, ওপরটা দাও, ওই সোজা পুরো। রেডি? রেডি? অ্যাকশন। দিকে হেলা, আমাদের দিকে হেলা। আমাদের দিকে হেলা, হ্যাঁ। ওই তো, ভালো ছিল। রেডি? ঠিক আছে, এনাফ, এনাফ ধোঁয়া, আর এদিকে ধোঁয়া ঢুকতে দেবে না, হ্যাঁ? ঠিক আছে। যা পাঠিয়ে দাও, পাঠিয়ে দাও। ওকে, রেডি? যাবো। খেয়ে নেবে হাত। বাচ্চা। হাত খেয়ে নেবে। আরে ভাই, আমার মামা বাড়ির সবাই ছুটে আসছে। Nice shot! Dialogue নেই তো। একবার রাখেশ, এখন টেকা নাই, তখন শেষ হয়নি, মানে দুটো দাগ শেষ হয়নি। মানে তাড়াতাড়ি আমার যাতে শেষ হয়নি। কেমন এসেছে? আরে জোর যাচ্ছে, জোর যাচ্ছে, জোর যাচ্ছে, জোর যাচ্ছে, ছুটবে, এবার উঠে ছোটো, উঠে ছোটো তোমরা, উঠে ছোটো, উঠে ছোটো। চলো, চলো, দিদি, আবার উঠে এসো। বকা দিল। চলো, সরে যাই, চলো, সরে যাই, চলো। কি, আমরা আসবো আবার? না, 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 ওই বুটটা কার খোলা আছে, বুটটা সরাতে হবে, দুটো খোলা আছে। ও, বাপ রে বাপ। ᱫᱤᱫᱤ ᱛᱟᱠᱚᱣᱟᱜ ᱫᱚ ᱥᱩᱴᱤᱝ ᱪᱟᱞᱟᱜ ᱠᱟᱱ ᱜᱮᱭᱟ, ᱚᱸᱰᱮᱱᱟᱜ ᱦᱟᱛᱟᱣ ᱜᱮᱭᱟ ᱠᱚ᱾ ᱟᱨ ᱤᱧ ᱟᱨ ᱵᱷᱟᱭ ᱫᱚ ᱦᱟᱯᱮ ᱢᱮᱫ ᱨᱮ ᱪᱮᱫ ᱪᱚᱝ ᱵᱚᱞᱚ ᱟᱹᱫᱤᱧᱟ᱾ ᱛᱚ ᱱᱚᱸᱰᱮ ᱵᱤᱨ ᱨᱮ ᱟᱫᱚ ᱵᱷᱟᱭ ᱛᱟᱹᱞᱤᱧ ᱫᱚ, ᱟᱹᱞᱤᱧ ᱫᱚ ᱜᱟᱹᱰᱤ ᱴᱷᱮᱱ ᱞᱤᱧ ᱦᱤᱡᱩᱜ ᱠᱟᱱᱟᱞᱤᱧ, ᱠᱟᱨᱚᱱ ᱠᱤ ᱚᱸᱰᱮ ᱫᱚ ᱢᱟᱱᱮ ᱤᱧ ᱫᱚ ᱥᱮᱛᱟᱜ ᱠᱷᱚᱱᱟᱜ ᱪᱮᱫ ᱦᱚᱸ ᱵᱟᱹᱧ ᱡᱚᱢ ᱠᱟᱫᱟ, ᱟᱹᱣᱨᱤᱧ ᱡᱚᱢᱟ, ᱡᱚᱢ ᱛᱮ ᱟᱹᱜᱩ ᱦᱩᱭ ᱠᱟᱱᱟ, ᱡᱚᱢ ᱟᱹᱣᱨᱤ ᱦᱩᱭᱩᱜᱼᱟ᱾ ᱟᱨ ᱵᱟᱹᱵᱩ ᱦᱚᱸ ᱵᱟᱭ ᱡᱚᱢ ᱠᱟᱫᱟ, ᱛᱚ ᱚᱱᱟ ᱦᱚᱛᱮᱡ ᱛᱮᱞᱤᱧ ᱦᱮᱡ ᱮᱱᱟᱞᱤᱧ᱾ ᱟᱹᱰᱤ ᱞᱤᱧ ᱦᱮᱡ ᱠᱟᱱᱟ, ᱱᱚᱜᱼᱚᱭ ᱠᱟᱠᱩ ᱫᱚ ᱡᱟᱹᱯᱤᱫ ᱮᱫᱟᱭ, ᱠᱟᱨᱚᱱ ᱠᱤ ᱩᱱᱤ ᱫᱚ ᱦᱚᱞᱟ ᱯᱨᱳᱜᱨᱟᱢ ᱪᱟᱞᱟᱣ ᱠᱟᱱᱟ, ᱫᱤᱫᱤ ᱥᱟᱞᱟᱜ ᱪᱟᱞᱟᱣ ᱞᱮᱱ ᱛᱟᱦᱮᱸᱫ, ᱟᱨ ᱥᱟᱨᱟ ᱧᱤᱫᱟᱹ ᱚᱱᱛᱮ ᱨᱮᱜᱮ ᱛᱟᱦᱮᱸ ᱠᱟᱱᱟᱭ᱾ ᱛᱚ ᱠᱟᱹᱴᱤᱡ ᱡᱚᱢ ᱦᱩᱭ ᱞᱮᱱ ᱜᱮ᱾ ᱢᱮᱛᱟᱜ ᱢᱮ᱾ ᱟᱹᱞᱤᱧ ᱦᱚᱛᱮᱡ ᱛᱮ ᱡᱚᱢ ᱵᱟᱭ ᱡᱚᱢ ᱠᱟᱫᱟ᱾ ᱮᱱᱟᱱ ᱨᱮ ᱡᱚᱢ ᱞᱮ ᱢᱮᱱ ᱠᱟᱫᱮᱭᱟᱞᱮ᱾ ᱟᱨ ᱵᱟᱭ ᱡᱚᱢ ᱠᱟᱫᱟ᱾ ᱜᱟᱛᱮ ᱜᱟᱛᱮ ᱵᱚᱱ ᱡᱚᱢᱟ᱾ ᱴᱷᱤᱠ ᱟᱪᱷᱮ᱾ ᱥᱚᱸᱜᱮ ᱛᱮ᱾ ᱥᱳ ᱱᱤᱛᱚᱜ ᱫᱚ ᱱᱚᱰᱮ ᱨᱮᱱᱟᱜ ᱥᱩᱴ ᱫᱚ ᱪᱟᱵᱟ, ᱟᱨ ᱱᱤᱛᱚᱜ ᱫᱚᱞᱮ ᱨᱩᱣᱟᱹᱲ ᱠᱟᱱᱟᱞᱮ, ᱟᱨ ᱢᱤᱫᱴᱮᱱ ᱡᱟᱭᱜᱟ ᱨᱮᱞᱮ ᱪᱟᱞᱟᱜ ᱟᱞᱮ᱾ ᱳᱭ, ᱟᱨ ᱞᱟᱹᱭ ᱢᱮ, ᱪᱮᱫ ᱞᱮᱠᱟ ᱦᱩᱭᱮᱱ ᱛᱟᱢᱟ ᱥᱩᱴᱤᱝ? ᱵᱷᱟᱜᱮ ᱜᱮ ᱫᱚᱢᱮ᱾ ᱛᱚ ᱫᱚᱢᱮ ᱠᱚᱥᱴᱚᱜ ᱠᱟᱱᱟᱭ ᱵᱮᱪᱟᱨᱟ᱾ ᱟᱨ ᱟᱭ ᱱᱤᱛᱚᱜ ᱤᱧᱟᱹᱜ ᱠᱟᱹᱢᱤ ᱱᱚᱝᱠᱟ, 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 ᱱᱚᱝᱠᱟ ᱦᱩᱭᱩᱜᱼᱟ᱾ ᱯᱚᱭᱥᱟᱢ ᱠᱚᱭ ᱫᱚ ᱦᱟᱸᱜ ᱢᱟᱥ ᱢᱩᱪᱟᱹᱫ ᱨᱮ᱾ ᱢᱟᱥ ᱢᱩᱪᱟᱹᱫ ᱨᱮᱫᱚ ᱪᱮᱫ? ᱢᱟᱥ ᱯᱳᱭᱞᱳ ᱨᱮᱜᱮ ᱯᱚᱭᱥᱟ ᱮᱢ ᱞᱟᱜᱟᱜᱼᱟ᱾ ᱳᱭ ᱢᱟᱢᱟ, ᱵᱟᱝᱢᱟᱭ ᱞᱟᱹᱭᱫᱟ ᱠᱳᱞᱠᱟᱛᱟ ᱠᱷᱚᱱᱟᱜ ᱵᱟᱭᱤᱠ ᱛᱮ ᱦᱤᱡᱩᱜ ᱠᱟᱱᱟᱭ᱾ ᱪᱮᱫ ᱞᱮᱠᱟ ᱢᱮᱱᱟᱭᱟ? ᱫᱤᱫᱤ ᱦᱚᱸ? ᱚᱱᱟ ᱛᱟᱞᱟᱨᱮ ᱢᱮᱫᱦᱟ ᱫᱚᱦᱚ ᱠᱟᱛᱟᱢ᱾ ᱪᱟᱞᱟᱣ ᱠᱟᱛᱮ ᱜᱮ ᱡᱚᱢ ᱢᱮ᱾ ᱟᱹᱵᱤᱱ ᱯᱟᱪᱮ ᱦᱚᱲ ᱵᱟᱹᱱᱩᱜ ᱠᱚᱫᱚ᱾ ᱯᱟᱪᱮ ᱯᱟᱹᱣᱨᱟᱹ ᱧᱩ ᱨᱮᱱᱟᱜ ᱵᱤᱱ ᱛᱟᱠ ᱨᱩᱴᱤ ᱯᱟᱹᱣᱨᱟᱹ ᱵᱷᱟᱞᱮ ᱜᱮ᱾ ᱵᱟᱝ, ᱤᱭᱟᱹ ᱠᱟᱱᱟ᱾ ᱚᱠᱟ ᱚᱸᱰᱮ ᱨᱟᱱᱤᱵᱟᱸᱫᱷ ᱨᱮ? ᱨᱟᱱᱤᱵᱟᱸᱫᱷ ᱨᱮ᱾ ᱨᱟᱱᱤᱵᱟᱸᱫᱷ? ᱡᱚᱢ ᱠᱟᱛᱮ ᱥᱟᱨᱵᱷᱟᱭᱤᱵᱷ ᱛᱚ ᱞᱟᱜᱟᱜᱼᱟ᱾ ᱤᱭᱟᱹ, ᱪᱮᱫ ᱠᱚ ᱢᱮᱱᱟ ᱫᱤᱫᱤ ᱜᱚ? ᱚᱱᱠᱟ ᱜᱮ᱾ ᱢᱟᱥᱤ ᱛᱟᱹᱠᱤᱱ ᱜᱮ ᱦᱮᱡ ᱞᱮᱱᱟ? ᱵᱟᱹᱞᱤᱧ ᱪᱟᱞᱟᱣ ᱞᱮᱱᱟ᱾ ᱩᱱᱠᱩ ᱚᱱᱟ ᱤᱭᱟᱹ ᱴᱷᱮᱱ, ᱥᱚᱥᱟᱱ ᱴᱷᱮᱱ ᱦᱩᱲᱩ ᱠᱚ ᱤᱨ ᱮᱫᱟ, ᱤᱧ ᱠᱟᱠᱤ ᱛᱟᱠᱚ᱾ ᱦᱮᱸ, ᱵᱚᱞᱚ᱾ ᱦᱳᱭ, ᱦᱳᱭ᱾ ᱚᱱᱠᱟ ᱫᱚ ᱵᱟᱝ᱾ ᱯᱷᱟᱞᱛᱩ ᱠᱷᱟᱞ ᱠᱷᱟᱞ ᱵᱟᱝ᱾ ᱛᱟᱲᱟᱛᱟᱲᱤ᱾ ᱛᱚ ᱛᱟᱦᱞᱮ ᱚᱲᱟᱜ ᱵᱤᱱ ᱪᱟᱞᱟᱜᱼᱟ? ᱳᱭ ᱤᱧ ᱢᱟᱢᱟ᱾ ᱟᱨ ᱱᱩᱭ, ᱟᱡ ᱢᱟᱢᱟ ᱫᱚ ᱦᱩᱭᱩᱜ ᱠᱟᱱᱟ ᱱᱩᱭ᱾ হ্যাঁ। এই যখন ছোট ছিল, ᱚᱱᱟ ᱫᱚ ᱠᱟᱹᱴᱤᱡ ᱜᱮ᱾ ওটা হচ্ছে অ্যাকচুয়ালি আমাদেরই। হ্যাঁ। আমার থেকে ছোট, ও আমাকে মামা ডাকতো। কুড়কুড়ে জম ᱫᱟᱭ᱾ আমি ওকে মামা ডাকতো, ও আমাকে টাটা। মানে জিজ্ঞেস করতো যে, তোর ভাগ্নি কোথায়? ᱟᱢ ᱫᱚ ᱢᱟᱛᱟᱞ ᱜᱮᱭᱟᱢ, ᱵᱩᱡᱽ᱾ ᱢᱟᱛᱟᱞ ᱜᱮᱭᱟᱢ᱾ তোর মামা কোথায়? ও বলতো, হ্যাঁ, এদিকে গেছে বা ওদিকে গেছে। ᱞᱟᱹᱭ ᱠᱮᱫᱟ 1ᱴᱟ ᱠᱷᱚᱡ, 8ᱴᱟ ᱠᱷᱚᱡ ᱜᱟᱹᱰᱤ ᱪᱟᱞᱟᱣ ᱮᱫᱟ, 8ᱴᱟ ᱠᱷᱚᱡ ᱥᱟᱨᱟ ᱫᱤᱱ ᱦᱚᱸ ᱛᱤ ᱧᱮᱞᱟ ᱛᱤ ᱦᱮᱸᱫᱮ ᱠᱟᱱᱟ ᱯᱤᱠᱟᱯ ᱯᱤᱠᱟᱯ ᱛᱮ᱾ ᱛᱚ ᱫᱤᱫᱤ ᱛᱟᱠᱚ ᱚᱸᱰᱮ ᱡᱟᱦᱟᱸ ᱢᱩᱠᱩᱴᱢᱩᱱᱤᱯᱩᱨ ᱡᱟᱦᱟᱸ ᱪᱮᱫ ᱢᱮᱱᱟᱜᱼᱟ, ᱯᱚᱲᱟ ᱜᱩᱦᱟ ᱥᱮ ᱪᱮᱫ, ᱯᱚᱲᱟ ᱯᱟᱦᱟᱲ ᱜᱩᱦᱟ, ᱚᱱᱮ ᱚᱱᱠᱟ ᱡᱟᱦᱟᱸ ᱢᱮᱱᱟᱜᱼᱟ, ᱚᱸᱰᱮ ᱟᱬᱜᱚ ᱦᱚᱴᱚ ᱠᱟᱛᱮ ᱡᱚᱢ ᱵᱟᱲᱟ ᱠᱮᱫᱟᱞᱮ᱾ ᱟᱨ ᱱᱤᱛᱚᱜ ᱫᱚ ᱟᱞᱮ ᱫᱚᱞᱮ ᱪᱟᱞᱟᱜ ᱠᱟᱱᱟᱞᱮ, ᱤᱧ, ᱠᱟᱠᱩ ᱟᱨ ᱵᱷᱟᱭ, ᱟᱞᱮ ᱫᱚᱞᱮ ᱪᱟᱞᱟᱜ ᱠᱟᱱᱟ ᱯᱮᱴᱨᱳᱞ ᱯᱟᱢᱯ ᱱᱚᱰᱮ ᱠᱷᱟᱛᱲᱟ᱾ ᱱᱚᱰᱮ ᱫᱚ ᱫᱚᱢᱮ ᱫᱚ ᱵᱟᱝ ᱥᱟᱺᱜᱤᱧᱟ, ᱚᱸᱰᱮ ᱜᱮᱞᱮ ᱪᱟᱞᱟᱜ ᱠᱟᱱᱟ᱾ ᱪᱟᱞᱟᱣ ᱠᱟᱛᱮ ᱯᱮᱴᱨᱳᱞ ᱞᱮ ᱵᱷᱚᱨᱟᱣ ᱟᱹᱜᱩᱭᱟ, ᱠᱟᱨᱚᱱ ᱜᱟᱹᱰᱤ ᱨᱮ ᱥᱩᱱᱩᱢ ᱪᱟᱵᱟ ᱟᱠᱟᱱᱟ᱾ ᱱᱚᱰᱮ ᱠᱷᱚᱱᱟᱜ ᱠᱷᱟᱛᱲᱟ 5, ᱱᱚᱰᱮ ᱠᱷᱚᱱᱟᱜ ᱠᱷᱟᱛᱲᱟ ᱦᱩᱭᱩᱜ ᱠᱟᱱᱟ 5 ᱠᱤᱞᱳᱢᱤᱴᱟᱨ᱾ ᱜᱮ, ᱯᱮᱴᱨᱳᱞ ᱦᱟᱛᱟᱣ ᱫᱚ ᱦᱩᱭᱱᱟ᱾ ᱱᱤᱛᱚᱜ ᱫᱚ ᱟᱨᱚ ᱦᱟᱸᱰᱮ ᱫᱤᱫᱤ ᱴᱷᱮᱱ ᱞᱮ ᱨᱩᱣᱟᱹᱲᱚᱜᱼᱟ ᱞᱮ᱾ ᱟᱨ ᱤᱧ ᱚᱱᱟ ᱜᱩᱦᱟ ᱧᱮᱞ ᱨᱮᱱᱟᱜ ᱠᱷᱩᱵ ᱥᱚᱠ ᱢᱮᱱᱟᱜ ᱛᱤᱧᱟᱹ, ᱤᱧ ᱦᱚᱸ ᱧᱮᱞ ᱥᱟᱱᱟᱧ ᱠᱟᱱᱟ ᱡᱮ ᱪᱮᱫ ᱞᱮᱠᱟᱱ ᱜᱩᱦᱟ ᱠᱟᱱᱟ᱾ ᱛᱚ ᱪᱚᱞᱚ ᱚᱸᱰᱮ ᱜᱮ ᱪᱟᱞᱟᱣ ᱦᱩᱭ ᱞᱮᱱ ᱜᱮ, ᱨᱩᱣᱟᱹᱲ ᱦᱩᱭ ᱞᱮᱱ ᱜᱮ᱾ ᱠᱟᱹᱴᱤᱡ ᱪᱟᱞᱟᱝ ᱜᱚᱰᱟ ᱨᱮ ᱟᱬᱜᱚᱱ ᱦᱩᱭᱩᱜ ᱠᱟᱱᱟ᱾ ᱟᱭ ᱢᱤᱱ, ᱱᱚᱰᱮ ᱠᱟᱹᱴᱤᱡ ᱜᱟᱹᱰᱤᱧ ᱪᱟᱞᱟᱣ ᱞᱮᱜᱟᱭ ᱞᱟᱹᱜᱤᱫ ᱤᱧ, ᱪᱮᱥᱴᱟᱭ ᱞᱟᱹᱜᱤᱫ ᱤᱧ, ᱡᱩᱫᱤᱧ ᱪᱟᱹᱞᱩ ᱫᱟᱲᱮᱭᱟᱜ ᱠᱷᱟᱱ ᱫᱚ ᱵᱷᱟᱜᱮ᱾ ᱛᱚ ᱵᱟᱹᱧ ᱵᱟᱲᱟᱭᱟ ᱪᱟᱹᱞᱩ ᱫᱟᱲᱮᱭᱟᱜ ᱤᱧ ᱥᱮ ᱵᱟᱝ᱾ ᱩᱱᱠᱤᱱ ᱚᱥᱤᱢᱟ ᱫᱤᱫᱤ ᱠᱤᱱ? ᱦᱮᱸ, ᱦᱟᱯᱮ᱾ ᱱᱚᱜᱼᱚᱭ ᱛᱤᱧ ᱜᱟᱹᱰᱤ᱾ ᱱᱚᱣᱟ ᱦᱚᱸ ᱡᱳᱨ ᱛᱮ ᱞᱤᱱ ᱠᱟᱛᱮ ᱦᱚᱨᱱ ᱵᱟᱹᱧ ᱵᱟᱡᱟᱣ ᱫᱟᱲᱮᱭᱟᱜ ᱠᱟᱱᱟ᱾ ᱟᱨᱤᱧ ᱪᱟᱹᱞᱩᱭ ᱞᱟᱹᱜᱤᱫ᱾ ᱱᱤᱛᱚᱜ ᱫᱚ ᱪᱮᱫ ᱤᱧ ᱢᱚᱱᱮᱭᱟ ᱛᱟᱦᱞᱮ? ᱪᱟᱨᱡᱤᱝ ᱚᱱᱠᱟᱭ? ᱦᱩᱭᱱᱟ᱾ ᱫᱷᱟᱠᱠᱟ ᱫᱷᱟᱠᱠᱟ ᱛᱮ ᱵᱟᱝ ᱫᱷᱟᱠᱠᱟᱣ ᱠᱟᱱᱟᱞᱮ, ᱱᱚᱣᱟ ᱜᱮ ᱢᱟᱨᱟᱝ ᱠᱟᱛᱷᱟ᱾ ᱛᱚ ᱡᱟᱠ ᱜᱮ, ᱤᱧ ᱫᱚ ᱩᱱᱟᱹᱜ ᱵᱷᱟᱜᱮ ᱴᱷᱤᱠ ᱫᱚ ᱵᱟᱹᱧ ᱵᱟᱲᱟᱭᱟ, ᱵᱷᱟᱜᱮ ᱴᱷᱤᱠ ᱵᱟᱹᱧ ᱵᱟᱲᱟᱭᱟ ᱢᱟᱱᱮ ᱵᱟᱹᱧ ᱵᱟᱲᱟᱭᱟ ᱟᱨᱠᱤ᱾ ᱛᱚ ᱪᱮᱫ ᱤᱫᱟᱹᱧ ᱚᱱᱟᱜᱮ᱾ ᱛᱚ ᱪᱚᱞᱚ, ᱱᱤᱛᱚᱜ ᱫᱚ ᱟᱫᱚ ᱤᱭᱟᱹ ᱨᱮ ᱪᱟᱞᱟᱜ ᱦᱩᱭᱩᱜᱼᱟ, ᱦᱟᱸᱰᱮ ᱫᱤᱫᱤ ᱛᱟᱠᱚ ᱡᱟᱦᱟᱸ ᱥᱩᱴᱤᱝ ᱥᱯᱚᱴ, ᱚᱸᱰᱮ ᱪᱟᱞᱟᱜ ᱦᱩᱭᱩᱜᱼᱟ᱾ ᱟᱞᱮ ᱪᱮᱛᱟᱱ ᱞᱮ ᱨᱟᱠᱟᱵ ᱠᱟᱱᱟᱞᱮ᱾ ᱮᱱᱟᱱᱚᱜ ᱫᱚᱞᱮ ᱧᱮᱞ ᱠᱮᱫᱟ, ᱢᱟᱱᱮ ᱦᱟᱸᱰᱮ ᱤᱭᱟᱹ ᱠᱷᱚᱱᱟᱜ ᱟᱨᱠᱤ, ᱨᱟᱥᱛᱟ ᱠᱷᱚᱱᱟᱜ ᱞᱮ ᱧᱮᱞ ᱠᱮᱫᱟ ᱡᱮ ᱟᱹᱰᱤ ᱪᱮᱛᱟᱱ ᱜᱮᱭᱟ᱾ ᱛᱚ ᱟᱹᱰᱤ ᱢᱟᱨᱟᱝ ᱰᱩᱝᱨᱤ ᱧᱮᱞᱚᱜ ᱠᱟᱱ ᱛᱟᱦᱮᱸ ᱟᱨᱠᱤ᱾ ᱛᱚ ᱱᱤᱛᱚᱜ ᱫᱚ ᱟᱞᱮ ᱞᱮ ᱨᱟᱠᱟᱵ ᱠᱟᱱᱟᱞᱮ᱾ ᱫᱮᱠᱷᱤ ᱦᱟᱸᱜ, ᱱᱚᱜᱼᱚᱭ ᱧᱮᱞ ᱯᱮ, ᱯᱩᱨᱟᱹ ᱜᱷᱚᱱᱚ ᱡᱚᱝᱜᱚᱞ ᱟᱨᱠᱤ᱾ ᱚᱱᱟᱜᱮ ᱪᱚᱞᱚ ᱨᱟᱠᱟᱵ ᱦᱩᱭ ᱞᱮᱱ ᱜᱮ, ᱧᱮᱞ ᱞᱮᱜᱮ ᱪᱮᱛᱟᱱ ᱨᱮ ᱪᱮᱫ ᱢᱮᱱᱟᱜᱼᱟ, ᱪᱮᱫ ᱞᱮᱠᱟᱱ ᱜᱩᱦᱟ ᱠᱟᱱᱟ᱾ ᱢᱟᱱᱮ ᱤᱧ ᱫᱚ ᱠᱟᱹᱴᱤᱡ ᱥᱤᱱᱮᱢᱟᱴᱤᱠ ᱧᱚᱜ ᱜᱤᱭᱟᱹᱧ ᱛᱚ, ᱤᱧ ᱫᱚ ᱵᱚᱦᱩ ᱨᱚᱠᱚᱢᱤᱧ ᱠᱚᱞᱯᱚᱱᱟ ᱡᱚᱝ ᱠᱟᱱᱟ ᱦᱟᱸᱜ ᱡᱮ ᱱᱚᱝᱠᱟ ᱱᱚᱝᱠᱟ ᱦᱩᱭᱩᱜᱼᱟ᱾ ᱛᱚ ᱫᱮᱠᱷᱟ ᱡᱟᱠ ᱪᱮᱫ ᱞᱮᱠᱟ ᱦᱩᱭᱩᱜᱼᱟ᱾ ᱜᱟᱛᱮ ᱠᱚ, ᱢᱤᱫᱴᱮᱱ ᱯᱨᱚᱵᱞᱮᱢ ᱫᱚ ᱱᱤᱭᱟᱹ ᱜᱮ, ᱟᱹᱞᱤᱧ ᱮᱴᱟᱜ ᱥᱮᱫ ᱞᱤᱧ ᱦᱮᱡ ᱠᱟᱱᱟᱞᱤᱧ᱾ ᱢᱟᱱᱮ ᱠᱟᱠᱩᱭ ᱩᱫᱩᱜ ᱟᱫ ᱞᱤᱧᱟᱹ ᱡᱟᱭᱜᱟ, ᱟᱫᱚ ᱟᱹᱞᱤᱧ ᱫᱚ ᱛᱟᱲᱟᱢ ᱠᱟᱫᱟᱞᱤᱧ, ᱛᱟᱲᱟᱢ ᱠᱟᱫ ᱨᱮ ᱢᱮᱱᱟᱜ ᱞᱤᱧᱟᱹ᱾ ᱱᱚᱛᱮ ᱦᱮᱡ ᱦᱮᱡ ᱛᱮ ᱥᱮ ᱢᱤᱫᱴᱮᱱ ᱨᱩᱸᱰᱟᱹ ᱞᱤᱧ ᱧᱟᱢ ᱠᱮᱫᱮᱭᱟ᱾ ᱢᱟᱱᱮ ᱟᱹᱞᱤᱧ ᱠᱚᱭᱚᱜ ᱠᱟᱜ ᱞᱤᱧ ᱛᱟᱦᱮᱸᱫ, ᱟᱫᱚ ᱥᱮ ᱫᱚᱢᱮ ᱞᱤᱧ ᱵᱚᱛᱚᱨ ᱮᱱᱟ ᱠᱟᱹᱴᱤᱡ᱾ ᱵᱟᱝ ᱨᱮ ᱵᱟᱵᱟ, ᱩᱱᱤ ᱫᱚ ᱦᱟᱱᱛᱮ ᱧᱚᱜ ᱨᱮᱜᱮ ᱛᱟᱦᱮᱸ ᱠᱟᱱᱟᱭ᱾ ᱛᱟᱦᱞᱮ ᱟᱫᱚ ᱱᱟᱥᱮ ᱧᱮᱧᱟᱢ ᱠᱮᱫᱮᱭᱟᱞᱤᱧ, ᱛᱟᱦᱞᱮ ᱠᱚᱭᱚᱜ ᱠᱟᱜ ᱛᱟᱦᱮᱸᱫ ᱞᱤᱧ, ᱵᱟᱱᱟ ᱦᱚᱲ ᱞᱤᱧ ᱠᱚᱭᱚᱜ ᱠᱚᱭᱚᱜ ᱧᱟᱢᱟ᱾ ᱛᱟᱦᱞᱮ ᱩᱱᱟᱹᱜ ᱜᱷᱟᱹᱲᱤᱡ ᱩᱱᱟᱹᱜ ᱵᱷᱤᱰᱤᱭᱳ ᱛᱩᱞᱟᱹᱣ ᱨᱮᱱᱟᱜ ᱤᱭᱟᱹ ᱵᱟᱭ ᱮᱢ ᱞᱮᱫᱟ, ᱥᱩᱡᱳᱜᱽ ᱵᱟᱭ ᱮᱢ ᱞᱮᱫᱟ᱾ ᱚᱱᱟ ᱦᱚᱛᱮᱡ ᱛᱮ ᱚᱱᱟ ᱜᱩᱦᱟ ᱨᱮᱱᱟᱜ ᱫᱚᱨᱡᱟ, ᱟᱨ ᱦᱟᱱᱮ ᱚᱱᱠᱟᱛᱮ ᱫᱷᱤᱨᱤ᱾ ᱥᱟᱹᱨᱤ ᱥᱟᱹᱨᱤᱢ ᱪᱟᱞᱟᱜ ᱞᱟᱹᱜᱤᱫ? ᱠᱤᱱᱛᱩ ᱵᱤᱯᱚᱫᱡᱚᱱᱚᱠ ᱵᱟᱝ ᱠᱟᱱᱟ ᱠᱤ? ᱱᱚᱣᱟ ᱠᱚ ᱦᱚᱲ ᱠᱚ ᱡᱩᱛ ᱠᱟᱫᱟ? ᱚᱸᱰᱮ ᱢᱤᱫᱴᱮᱱ ᱤᱭᱟᱹ ᱢᱩᱠ ᱛᱟᱦᱮᱸ ᱠᱟᱱᱟ, ᱚᱱᱟ ᱵᱚᱱ ᱚᱠᱟ ᱨᱮᱞᱟᱝ ᱩᱰᱩᱠᱚᱜᱼᱟ? ᱟᱨ ᱦᱤᱡᱩᱜ ᱡᱚᱠᱷᱚᱱ ᱚᱠᱟ ᱥᱮᱫ ᱛᱮᱵᱚᱱ ᱩᱰᱩᱠᱚᱜᱼᱟ? ᱦᱤᱡᱩᱜ ᱡᱚᱠᱷᱚᱱ? ᱦᱮᱸ? ᱦᱮᱸ ᱠᱟᱠᱩ᱾ ᱮ ᱛᱚ ᱦᱮᱵᱤ ᱵᱷᱚᱭᱚᱝᱠᱚᱨ ᱡᱟᱭᱜᱟ᱾ ᱥᱚᱛᱛᱤ ᱜᱮ ᱳᱭᱛᱤᱦᱟᱥᱤᱠ ᱥᱛᱷᱟᱱ᱾ ᱱᱚᱜᱼᱚᱭ ᱧᱮᱞ ᱯᱮ, ᱚᱱᱛᱮ ᱯᱩᱨᱟᱹ ᱧᱩᱛ ᱜᱮᱭᱟ, ᱚᱱᱛᱮ ᱪᱮᱫ ᱦᱚᱸ ᱵᱟᱹᱱᱩᱜᱼᱟ᱾ ᱟᱨ ᱢᱟᱱᱮ ᱚᱱᱛᱮ ᱦᱚᱸ ᱦᱟᱱᱛᱮ ᱪᱟᱞᱟᱣ ᱠᱟᱱᱟ ᱨᱟᱥᱛᱟ, ᱟᱨ ᱱᱚᱛᱮ ᱦᱚᱸ ᱦᱟᱱᱮ ᱦᱟᱱᱛᱮ ᱦᱟᱱᱮ ᱧᱮᱞᱚᱜ ᱠᱟᱱ ᱚᱱᱛᱮ ᱚᱱᱠᱟ᱾ ᱦᱟᱯᱮ ᱠᱚ ᱤᱧ ᱞᱟᱦᱟ ᱞᱤᱧ ᱜᱮ, ᱵᱚᱛᱚᱨᱚᱜ ᱠᱟᱹᱱᱟᱹᱧ᱾ ᱱᱚᱜᱼᱚᱭ ᱮ ᱜᱳ, ᱱᱚᱛᱮ ᱫᱚ ᱱᱚᱝᱠᱟ ᱫᱚ ᱢᱮᱱᱟᱜᱼᱟ ᱥᱮ ᱠᱚ ᱡᱩᱛᱮᱫ? ᱚ, ᱡᱩᱛᱮᱫ ᱛᱟᱦᱮᱸ ᱠᱚ ᱚᱱᱠᱟ ᱛᱮᱫᱚ᱾ ᱟᱨ ᱱᱚᱜᱼᱚᱭ ᱱᱚᱝᱠᱟᱛᱮ ᱩᱰᱩᱠ᱾ ᱴᱷᱤᱠ ᱜᱮᱭᱟ, ᱵᱷᱟᱜᱮ ᱫᱚ ᱵᱷᱟᱜᱮ ᱜᱮᱭᱟ, ᱠᱤᱱᱛᱩ ᱮ ᱠᱟᱠᱩ, ᱩᱱᱠᱩ ᱯᱚᱠᱚᱜ ᱨᱚᱴᱮ ᱢᱮᱱᱟᱜ ᱠᱚᱣᱟ ᱱᱚᱰᱮ ᱫᱚ, ᱪᱤᱞᱤ ᱠᱚᱪᱚ ᱢᱮᱱᱟᱜ ᱠᱚᱣᱟ ᱥᱮ? ᱚᱱᱟ ᱢᱟ ᱞᱚᱥᱚᱫ ᱜᱮ᱾ ᱳᱭ, ᱟᱫᱚ ᱩᱰᱩᱠ ᱠᱟᱱᱟ ᱵᱟᱵᱟ᱾ ᱡᱟᱦᱟᱸᱭ ᱦᱚᱸ ᱠᱟᱛᱮ, ᱵᱟᱵᱟ᱾ ᱱᱚᱰᱮ ᱡᱟᱭᱜᱟ ᱧᱟᱢ ᱮᱱᱟ, ᱱᱚᱜᱼᱚᱭ ᱛᱚᱨᱟ ᱚᱱᱮ ᱚᱱᱠᱟᱛᱮ ᱩᱰᱩᱠ ᱦᱩᱭᱱᱟ᱾ ᱟᱫᱚ ᱚᱱᱟ ᱵᱷᱤᱛᱤᱨ ᱨᱮᱫᱚ ᱵᱟᱝ, ᱢᱟᱱᱮ ᱵᱚᱛᱚᱨ ᱟᱹᱭᱠᱟᱹᱜ ᱠᱟᱱᱟ ᱟᱨᱠᱤ᱾ ᱵᱟᱹᱧ ᱞᱟᱹᱭ ᱟᱯᱮ ᱠᱟᱱᱟ, ᱳᱭ ᱠᱟᱠᱩ, ᱱᱚᱛᱮ ᱫᱚ ᱜᱟᱡᱟᱲ ᱜᱮᱭᱟ᱾ ᱵᱟᱝ, ᱚᱱᱮ ᱚᱸᱰᱮ ᱜᱮ ᱦᱮᱱᱟᱜ ᱠᱚᱣᱟ, ᱚᱱᱮ ᱠᱤᱱ ᱫᱩᱲᱩᱵ ᱠᱟᱱ ᱛᱟᱦᱮᱸᱫ ᱫᱚ᱾ ᱪᱮᱫ ᱠᱚ ᱞᱟᱹᱭᱟ, ᱢᱟᱱᱮ ᱡᱟᱹᱥᱛᱤ ᱥᱤᱱᱮᱢᱟ ᱧᱮᱞ ᱠᱷᱟᱡ ᱡᱟ ᱦᱩᱭᱩᱜᱼᱟ ᱟᱨᱠᱤ᱾ ᱧᱮᱞ ᱠᱟᱜ ᱠᱚᱣᱟᱹᱧ ᱜᱩᱦᱟ ᱠᱷᱚᱱᱟᱜ ᱵᱷᱟᱞᱩᱠ ᱠᱚᱠᱚ ᱩᱰᱩᱠᱚᱜᱼᱟ ᱠᱚ, ᱤᱛᱛᱟᱫᱤ ᱤᱛᱛᱟᱫᱤ ᱟᱨᱠᱤ᱾ ᱛᱚ ᱚᱱᱟ ᱦᱚᱛᱮᱡ ᱛᱮ, ᱦᱮᱸ, ᱥᱳ ᱟᱫᱚ ᱵᱟᱝ, ᱠᱳᱱᱳ ᱠᱟᱛᱷᱟ ᱦᱚᱸ ᱢᱮᱱᱟᱜᱼᱟ ᱚᱸᱰᱮ ᱵᱚᱞᱚᱜ ᱱᱤᱭᱮ᱾ ᱢᱮᱪᱤᱝ᱾ ᱦᱟᱸᱰᱮ ᱫᱤᱫᱤ ᱵᱟᱡᱟᱣ ᱠᱟᱱᱟᱭ ᱟᱨ ᱱᱩᱭ ᱱᱚᱰᱮ ᱞᱟᱸᱫᱟᱭᱮᱫᱟ᱾ ᱮᱴᱟ, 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 ᱠᱚᱭᱚᱜ ᱢᱮ ᱱᱚᱛᱮ᱾ ᱪᱮᱫ ᱨᱟᱹᱥᱠᱟᱹ ᱛᱮᱢ ᱞᱟᱸᱫᱟᱭᱮᱫᱟ ᱟᱢ? ᱚᱱᱮ ᱚᱱᱟ ᱫᱚ ᱩᱱᱤ ᱫᱚ ᱵᱟᱡᱟᱣ ᱠᱟᱱᱟᱭ᱾ Ring light, ring light. Ring light কোথায়? না রে, এখন রিং লাইটটা দরকার। ᱵᱤᱧ ᱮᱢ ᱧᱟᱢ ᱞᱮᱫᱮᱭᱟ? ᱛᱤᱱᱟᱹᱜ ᱢᱟᱨᱟᱝ ᱵᱤᱧ ᱮᱢ ᱧᱟᱢ ᱞᱮᱫᱮᱭᱟ? ᱚ᱾ ᱨᱟᱵᱟᱝ ᱦᱚᱸ ᱫᱚᱢᱮ ᱨᱟᱵᱟᱝ ᱠᱟᱱᱟ, ᱥᱤᱠᱲᱤᱡ ᱠᱚ ᱫᱚᱢᱮ ᱠᱚ ᱜᱮᱜᱮᱨ ᱠᱟᱱᱟ᱾ ᱚᱱᱟ ᱦᱚᱛᱮᱡ ᱛᱮᱞᱮ ᱡᱩᱨᱩᱜ ᱵᱟᱲᱟ ᱠᱟᱛᱮ ᱟᱫᱚ ᱵᱟᱹᱭ ᱵᱟᱹᱭ ᱛᱮ ᱚᱲᱟᱜ ᱥᱮᱫ ᱞᱮ ᱨᱩᱣᱟᱹᱲ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱧᱩᱛ ᱟᱠᱟᱱᱟ, ᱯᱩᱨᱟᱹ ᱩᱱᱟᱹᱜ ᱧᱩᱛ ᱦᱟᱹᱵᱤᱡ ᱟᱞᱮ ᱱᱚᱣᱟ ᱜᱟᱡᱟᱲ ᱨᱮᱜᱮ ᱢᱮᱱᱟᱜ ᱞᱮᱭᱟ᱾ ᱛᱚ ᱡᱟᱠ ᱜᱮ, ᱪᱚᱞᱚ ᱚᱲᱟᱜ ᱥᱮᱫ ᱪᱟᱞᱟᱣ ᱦᱩᱭ ᱞᱮᱱ ᱜᱮ᱾ ᱫᱤᱫᱤᱭᱟᱜ ᱠᱩᱲᱟᱹᱭ, ᱮᱠᱫᱚᱢ ᱛᱮᱦᱮᱧᱟᱜ ᱠᱩᱲᱟᱹᱭ᱾ ᱚᱱᱟ ᱰᱮᱴᱚᱞ ᱫᱤᱭᱮ ᱫᱷᱩᱭᱮ ᱯᱷᱮᱞᱮ᱾ আমি কি করে করবো? তুলো, এটাতে নেই? এই তো, এটা তুলো বাবা। না, মনে হয় ওটা ব্যান্ডেড মনে হয়। এই যে এনেছে, এখানে, এখানে আছে। লাগবে না, ব্যান্ডেজ লাগবে না। কত বড় কেটেছে? না, অনেকটাই পুরো উঠে গেছে, এরকম উঠে গেছে এটা। তার থেকে বেটার ব্যান্ডেজ করে একটু দিয়ে রাখলে না, না, কিছু হবে না। ও বাবা, শুধু সরি, ᱱᱚᱣᱟ ᱫᱚ ᱞᱟᱸᱫᱟ ᱩᱪᱤᱛ ᱵᱟᱝ ᱠᱟᱱᱟ, ᱠᱤᱱᱛᱩ ᱤᱧ ᱞᱟᱸᱫᱟ ᱠᱟᱱᱟ᱾ হাসাটা উচিত না। কিছু হবে না ওটা। ঠিক আছে, তখন পড়ছিল না। কিছুক্ষণ রেখে দিন, রেখে দিয়ে তারপর তুলে দেবেন। আচ্ছা, কৃতিকা কি যাবে নাকি থাকবে এখানে? ঠিক আছে, তাহলে আমরা বেরিয়ে যাবো। ᱛᱚ ᱟᱫᱚ ᱞᱮ ᱨᱩᱣᱟᱹᱲ ᱠᱟᱱᱟᱞᱮ ᱟᱨ ᱤᱧ ᱫᱚ ᱛᱷᱚᱲᱟ ᱨᱮᱸᱜᱮᱡ ᱠᱟᱫᱤᱧᱟ᱾ ᱟᱫᱚ ᱱᱚᱜᱼᱚᱭ ᱥᱚᱵᱽᱡᱤ ᱮᱱᱟᱱᱟᱜ ᱵᱟᱨ ᱴᱤᱯᱷᱤᱱ ᱞᱮ ᱟᱹᱜᱩ ᱞᱮᱫᱟ, ᱵᱟᱨ ᱴᱤᱯᱷᱤᱱ ᱵᱚᱠᱥ, ᱠᱤᱱᱛᱩ ᱢᱤᱫ ᱴᱤᱯᱷᱤᱱ ᱵᱚᱠᱥ ᱫᱚᱞᱮ ᱡᱚᱢ ᱪᱟᱵᱟ ᱠᱟᱫᱟᱞᱮ ᱟᱨ ᱢᱤᱫ ᱴᱤᱯᱷᱤᱱ ᱵᱚᱠᱥ ᱫᱚ ᱛᱟᱦᱮᱸ ᱠᱟᱱ ᱜᱮᱭᱟ, ᱛᱚ ᱚᱱᱟᱜᱮ ᱡᱚᱢ ᱪᱟᱵᱟ ᱵᱟᱝ ᱦᱩᱭ ᱠᱟᱱ ᱛᱟᱦᱮᱸ, ᱟᱫᱚ ᱚᱱᱟᱜᱤᱧ ᱡᱚᱢᱟᱜ ᱠᱟᱱᱟ᱾ ᱟᱨ ᱫᱤᱫᱤ ᱫᱚ ᱡᱟᱹᱯᱤᱫ ᱫᱟᱭ, ᱥᱟᱭᱤᱰ ᱨᱮᱜᱮ ᱢᱮᱱᱟᱭᱟ᱾ ᱛᱚ ᱴᱷᱤᱠ ᱜᱮᱭᱟ, ᱪᱚᱞᱚ ᱚᱲᱟᱜ ᱪᱟᱞᱟᱣ ᱠᱟᱛᱮ ᱧᱟᱯᱟᱢ ᱦᱩᱭᱩᱜᱼᱟ᱾ ᱛᱚ ᱜᱟᱛᱮ ᱠᱚ, ᱚᱲᱟᱜ ᱦᱮᱡ ᱦᱩᱭ ᱠᱟᱱᱟ ᱟᱨ ᱥᱚᱛᱛᱤ ᱠᱟᱛᱷᱟ ᱞᱟᱹᱭ ᱫᱚ ᱛᱮᱦᱮᱧ ᱫᱚ ᱯᱨᱚᱪᱩᱨ ᱜᱮ ᱴᱟᱭᱟᱨᱰ ᱟᱹᱭᱠᱟᱹᱜ ᱠᱟᱱᱟ᱾ ᱢᱟᱱᱮ ᱥᱮᱛᱟᱜ ᱠᱷᱚᱱᱟᱜ ᱮᱠᱫᱚᱢ ᱦᱟᱱᱛᱮ ᱱᱟᱛᱮ ᱫᱟᱬᱟ ᱦᱩᱭ ᱠᱟᱱᱟ, ᱪᱮᱫ ᱤᱧ ᱞᱟᱹᱭᱟ᱾ ᱦᱮᱡ ᱠᱟᱛᱮ ᱜᱮ ᱯᱷᱨᱮᱥ ᱠᱟᱛᱮ ᱡᱚᱢ ᱦᱩᱭᱱᱟ, ᱛᱮᱦᱮᱧ ᱫᱚ ᱡᱤᱞ ᱞᱮ ᱩᱛᱩ ᱞᱮᱫᱟ᱾ ᱛᱚ ᱡᱚᱢ ᱠᱤᱫᱟᱹᱧ, ᱡᱚᱢ ᱠᱟᱛᱮ ᱜᱮ ᱱᱤᱛᱚᱜ ᱡᱟᱹᱯᱤᱫ ᱦᱩᱭᱩᱜᱼᱟ᱾ ᱫᱤᱫᱤ ᱫᱚ ᱦᱟᱸᱰᱮ ᱟᱭᱟᱜ ᱨᱩᱢᱮ ᱪᱟᱞᱟᱣᱱᱟ, ᱡᱟᱨᱟᱭ ᱡᱟᱹᱯᱤᱫ ᱜᱮ᱾ ᱤᱧ ᱦᱚᱸ ᱮᱠᱫᱚᱢ ᱡᱟᱹᱯᱤᱫ ᱞᱟᱹᱜᱤᱫ ᱨᱮᱰᱤ ᱠᱟᱱᱟ᱾ ᱛᱚ ᱪᱚᱞᱚ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱮᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ, ᱱᱟᱯᱟᱭ ᱛᱮ ᱛᱟᱦᱮᱱ ᱯᱮ᱾ ᱛᱚ ᱢᱟ ᱥᱟᱱᱟᱢ ᱠᱚᱜᱮ ᱢᱩᱪᱟᱹᱫ ᱨᱮ ᱡᱚᱦᱟᱨ ᱟᱨ ᱴᱟᱴᱟ᱾